ᱛᱚ ᱥᱤᱛᱩᱝ ᱠᱟᱱᱟ ᱠᱟᱡᱟᱠ, ᱚᱱᱟᱛᱮ ᱱᱚᱝᱠᱟ᱾ ᱥᱟᱱᱟᱢ ᱠᱚ ᱡᱚᱦᱟᱨ᱾ ᱛᱮᱦᱮᱧᱟᱜ ᱱᱟᱣᱟ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱫᱚ ᱟᱞᱮ ᱵᱟᱡᱟᱨ ᱞᱮ ᱪᱟᱞᱟᱜ ᱠᱟᱱᱟ᱾ ᱛᱚ ᱫᱮᱞᱟ ᱟᱨᱦᱚᱸ ᱞᱮ ᱧᱮᱞ ᱪᱮᱫ ᱞᱮᱠᱟ᱾ ᱤᱧ ᱱᱚᱜᱼᱚᱭ ᱢᱤᱱᱟᱹᱧᱟ ᱟᱨ ᱱᱩᱭ ᱢᱤᱫᱴᱮᱱ, ᱚᱠᱚᱭ ᱢᱮᱭᱟ? ᱮᱭ ᱥᱟᱨ ᱡᱤ, ᱱᱚᱛᱮ ᱛᱷᱚᱲᱟ᱾ ᱟᱢᱨᱮᱱ ᱤᱭᱟᱹ ᱪᱟᱦᱟᱱᱮ ᱣᱟᱞᱟ᱾ ᱤᱥ, ᱟᱹᱰᱤ ᱟᱨᱞᱮ ᱧᱮᱞᱮ ᱠᱟᱱ ᱜᱮᱭᱟ, ᱥᱴᱟᱭᱤᱞ ᱵᱟᱢ ᱧᱮᱞᱮᱫ ᱠᱟᱱ ᱛᱟᱭᱟ, ᱱᱩᱭ ᱧᱮᱞ ᱛᱟᱵᱚᱱ ᱯᱮ᱾ ᱜᱟᱭᱥ, ᱱᱤᱛᱚᱜ ᱟᱞᱮ ᱞᱮ ᱩᱰᱩᱠ ᱪᱷᱩᱴᱟᱹᱣ ᱮᱱᱟ, ᱦᱚᱨ ᱛᱮᱞᱮ ᱪᱟᱞᱟᱜ ᱠᱟᱱᱟ ᱵᱟᱡᱟᱨ ᱥᱮᱫ᱾ ᱛᱚ ᱫᱮᱞᱟ ᱞᱟᱦᱟ ᱥᱮᱫ ᱧᱮᱞ ᱛᱟᱵᱚᱱ ᱯᱮ, ᱫᱮᱞᱟ ᱞᱟᱦᱟ ᱥᱮᱫ ᱧᱮᱞ ᱛᱟᱵᱚᱱ ᱯᱮ᱾ ᱟᱨ ᱱᱩᱭ ᱫᱚ ᱟᱵᱚᱨᱮᱱ ᱦᱮᱨᱳ ᱵᱟᱹᱵᱩ ᱠᱟᱱ ᱛᱟᱵᱚᱱᱟᱭ᱾ ᱦᱮᱨᱳ ᱵᱟᱹᱵᱩ, ᱛᱷᱚᱲᱟ ᱞᱟᱹᱭ ᱢᱮ, ᱪᱮᱫ ᱮᱢ ᱠᱤᱨᱤᱧ ᱞᱟᱹᱜᱤᱫ? ᱚᱱᱟ ᱫᱚ ᱪᱟᱞᱟᱣ ᱞᱮᱱ ᱜᱮ ᱟᱹᱣᱨᱤᱧ ᱫᱤᱥᱟᱹᱭᱟ᱾ ᱪᱟᱞᱟᱣ ᱞᱮᱱ ᱜᱮ ᱦᱟᱸᱜ᱾ ᱟᱪᱪᱷᱟ᱾ ᱥᱮᱱ ᱠᱟᱛᱮ ᱜᱮ ᱦᱟᱸᱜ ᱵᱩᱡᱷᱟᱹᱣ ᱠᱟᱱᱟ᱾ ᱚᱱᱛᱮ ᱛᱷᱚᱲᱟ ᱠᱚᱭᱚᱜ ᱧᱚᱜ ᱢᱮ᱾ ᱩᱱᱤ ᱤᱭᱟᱹ ᱞᱮᱠᱟ ᱢᱮᱱᱟᱜᱼᱟ ᱢᱤᱫᱴᱮᱡ ᱤᱭᱟᱹ, ᱜᱩᱰᱩ ᱵᱞᱚᱠ᱾ ᱪᱮᱫ ᱞᱮᱠᱟ ᱠᱮᱢᱮᱨᱟ? ᱱᱚᱝᱠᱟ, ᱚᱱᱠᱟ ᱠᱮᱢᱮᱨᱟ, ᱱᱚᱝᱠᱟ? ᱱᱚᱝᱠᱟ? ᱦᱮᱸ, ᱦᱮᱸ, ᱚᱱᱠᱟ ᱠᱚ ᱠᱮᱢᱮᱨᱟᱭᱮᱫᱟ᱾ ᱛᱚ ᱱᱩᱭ ᱟᱨᱦᱚᱸ ᱵᱞᱚᱜ ᱮ ᱥᱩᱴ ᱮᱫᱟ, ᱛᱚ ᱧᱮᱞ ᱛᱟᱵᱚᱱ ᱯᱮ ᱞᱟᱦᱟ ᱥᱮᱫ᱾ ᱯᱷᱟᱭᱱᱟᱞᱤ ᱟᱞᱮ ᱵᱟᱡᱟᱨ ᱞᱮ ᱦᱮᱡ ᱮᱱᱟ᱾ ᱛᱚ ᱥᱤᱛᱩᱝ ᱠᱟᱱᱟ ᱠᱟᱡᱟᱠ, ᱚᱱᱟᱛᱮ ᱱᱚᱝᱠᱟ ᱵᱟᱲᱟ᱾ ᱜᱟᱭᱥ, ᱟᱞᱮ ᱱᱤᱛᱚᱜ ᱨᱩᱢ ᱞᱮ ᱪᱟᱞᱟᱜ ᱠᱟᱱᱟ᱾ ᱛᱚ ᱧᱤᱫᱟᱹ ᱪᱟᱵᱟᱭᱮᱱᱟ᱾ ᱛᱚ ᱤᱧ ᱦᱚᱸ ᱧᱮᱞ ᱧᱟᱢᱚᱜ ᱠᱟᱱᱟ ᱥᱮ ᱵᱟᱢ ᱧᱮᱞᱚᱜ ᱠᱟᱱᱟ ᱥᱮ, ᱧᱮᱞ ᱟᱯᱮ ᱦᱟᱸᱜ᱾ ᱨᱩᱢ ᱞᱮ ᱪᱟᱞᱟᱜ ᱠᱟᱱᱟ, ᱧᱤᱫᱟᱹ ᱪᱟᱵᱟᱭᱮᱱᱟ᱾ ᱛᱚ ᱪᱮᱫ ᱯᱩᱨᱟᱹ ᱞᱟᱦᱟ ᱨᱮᱞᱮ ᱦᱮᱡ ᱞᱮᱱᱟ, ᱛᱚ ᱮᱱᱦᱚᱸ ᱧᱤᱫᱟᱹᱭᱮᱱᱟ᱾ ᱛᱚ ᱱᱤᱛᱚᱜ ᱞᱮ ᱪᱟᱞᱟᱜ ᱠᱟᱱᱟ᱾ ᱛᱚ ᱫᱮᱞᱟ ᱛᱚᱵᱮ᱾ ᱛᱚ ᱱᱤᱭᱟᱹ ᱵᱷᱤᱰᱤᱭᱳ ᱫᱚ ᱱᱚᱰᱮ ᱦᱟᱹᱵᱤᱡ ᱜᱮ᱾ ᱟᱨ ᱵᱷᱤᱰᱤᱭᱳ ᱢᱚᱡᱽ ᱯᱮ ᱵᱩᱡᱷᱟᱹᱣ ᱞᱮᱠᱷᱟᱱ ᱛᱷᱚᱲᱟ ᱞᱟᱭᱤᱠ ᱥᱮᱭᱟᱨ ᱛᱟᱵᱚᱱ ᱯᱮ ᱟᱨ ᱠᱚᱢᱮᱱᱴ ᱦᱚᱸ, ᱪᱮᱱᱮᱞ ᱦᱚᱸ ᱥᱟᱵᱥᱠᱨᱟᱭᱤᱵ ᱛᱟᱵᱚᱱ ᱯᱮ, ᱛᱟᱠᱤ ᱱᱚᱝᱠᱟ ᱜᱮ ᱟᱨᱦᱚᱸ ᱱᱟᱣᱟ ᱱᱟᱣᱟ ᱵᱷᱤᱰᱤᱭᱳ ᱧᱮᱞ ᱨᱮᱱᱟᱜ ᱯᱷᱟᱭᱫᱟ ᱩᱴᱷᱟᱹᱣ ᱛᱟᱵᱚᱱ ᱯᱮ᱾